ᱛᱚ ᱜᱟᱛᱮ ᱠᱚ, ᱥᱟᱹᱜᱩᱱ ᱥᱮᱛᱟᱜ, ᱥᱟᱹᱜᱩᱱ ᱨᱩᱸᱰᱟᱹ᱾ ᱛᱮᱦᱮᱧ ᱫᱚ ᱨᱩᱸᱰᱟᱹ ᱞᱮᱠᱟᱱ ᱫᱤᱱ, ᱟᱹᱰᱤ ᱞᱮᱴ ᱠᱟᱛᱮ ᱜᱤᱧ ᱵᱮᱨᱮᱫ ᱮᱱᱟ᱾ ᱟᱫᱚ ᱵᱮᱨᱮᱫ ᱛᱚᱨᱟ ᱧᱮᱞ ᱠᱟᱱᱟ ᱢᱤᱫᱴᱟᱝ ᱢᱤᱥᱛᱨᱤ ᱦᱮᱡ ᱟᱠᱟᱱᱟ ᱟᱞᱮᱭᱟᱜ ᱯᱟᱲᱟ ᱨᱮᱱᱟᱜ ᱠᱚᱞ ᱵᱟᱜᱟᱣ ᱞᱟᱹᱜᱤᱫ ᱛᱮ, ᱡᱟᱦᱟᱸ ᱠᱚᱞ ᱟᱞᱮᱭᱟᱜ 2 ᱢᱟᱥ ᱫᱷᱚᱨᱮ ᱵᱚᱱᱫᱚ ᱠᱟᱛᱮ, ᱢᱟᱱᱮ ᱵᱟᱹᱲᱤᱡ ᱠᱟᱛᱮ ᱢᱮᱱᱟᱜᱼᱟ᱾ ᱚᱱᱟ ᱞᱟᱹᱜᱤᱫ ᱛᱮ ᱵᱟᱨ ᱫᱷᱟᱣ ᱫᱚᱨᱠᱷᱟᱥᱛᱚ ᱞᱮ ᱡᱚᱢᱟ ᱠᱮᱫᱟ, ᱛᱚᱵᱮᱱᱟ ᱵᱟᱨ ᱫᱷᱟᱣ, ᱢᱟᱱᱮ ᱞᱟᱦᱟᱛᱮ ᱢᱤᱫ ᱫᱷᱟᱣ ᱞᱮ ᱡᱚᱢᱟ ᱠᱮᱫᱟ, ᱩᱱ ᱢᱤᱫ ᱫᱷᱟᱣ ᱦᱮᱡ ᱮᱱᱟ ᱢᱤᱥᱛᱨᱤ, ᱵᱟᱝ ᱵᱟᱜᱟᱣ ᱫᱟᱲᱮ ᱠᱮᱫᱟᱭ᱾ ᱟᱨ ᱢᱤᱫ ᱫᱷᱟᱣ ᱫᱚᱨᱠᱷᱟᱥᱛᱚ ᱡᱚᱢᱟ ᱦᱩᱭᱱᱟ, ᱛᱟᱨᱯᱚᱨᱮ ᱱᱤᱭᱟᱹ ᱫᱷᱟᱣ ᱦᱮᱡ ᱮᱱᱟ ᱛᱮᱦᱮᱧ ᱨᱩᱸᱰᱟᱹ ᱞᱮᱠᱟᱱ ᱫᱤᱱ ᱨᱮ᱾ ᱟᱫᱚᱧ ᱠᱩᱞᱤᱭᱮ ᱠᱟᱱᱟ ᱡᱮ ᱩᱱᱫᱤᱱ ᱵᱟᱢ ᱦᱮᱡ ᱞᱮᱱᱟ, ᱛᱟᱦᱚᱞᱮ ᱯᱚᱨᱚᱵᱽ ᱞᱮᱠᱟᱱ ᱫᱤᱱ ᱨᱮ ᱪᱮᱫᱟᱜ ᱞᱟᱹᱜᱤᱫ ᱮᱢ ᱦᱮᱡ ᱮᱱᱟ? ᱟᱫᱚ ᱞᱟᱹᱭ ᱫᱟ ᱡᱮ ᱛᱟᱦᱚᱞᱮ ᱡᱩᱫᱤ ᱵᱟᱜᱟᱜᱼᱟ ᱯᱚᱨᱚᱵᱽ ᱞᱮᱠᱟᱱ ᱫᱤᱱ ᱨᱮ, ᱛᱟᱦᱚᱞᱮ ᱫᱟᱜ ᱦᱟᱛᱟᱣ ᱠᱚᱯᱮ ᱧᱟᱢᱟ, ᱟᱯᱮᱭᱟᱜ ᱜᱮ ᱥᱩᱵᱤᱫᱷᱟᱜᱼᱟ᱾ ᱤᱧ ᱞᱟᱹᱭ ᱫᱟ, ᱚ, ᱩᱱᱫᱤᱱ ᱫᱚ ᱥᱚᱢᱚᱭ ᱵᱟᱢ ᱧᱟᱢ ᱞᱮᱱᱟ, ᱟᱨ ᱛᱮᱦᱮᱧ ᱫᱚ ᱪᱷᱩᱴᱤᱢ ᱦᱟᱛᱟᱣ ᱠᱮᱭᱟ᱾ ᱟᱫᱚ ᱞᱟᱹᱭ ᱫᱟ, ᱪᱷᱩᱴᱤ ᱦᱟᱛᱟᱣ ᱞᱮᱠᱷᱟᱱ ᱜᱟᱱ ᱠᱚᱜᱼᱟ, ᱟᱯᱮᱭᱟᱜ ᱥᱩᱵᱤᱫᱷᱟ ᱞᱟᱹᱜᱤᱫ ᱛᱤᱧ ᱦᱮᱡ ᱮᱱᱟ᱾ ᱚᱱᱟᱜᱮ ᱟᱫᱚ ᱜᱚᱲᱚ ᱦᱩᱭᱩᱜ ᱠᱟᱱ ᱛᱟᱦᱮᱸᱫ, ᱠᱟᱹᱢᱤ ᱜᱚᱲᱚ ᱠᱟᱹᱴᱤᱡ᱾ ᱮᱠᱞᱟ ᱫᱚ ᱪᱤᱠᱟᱹ, ᱢᱤᱫ ᱦᱚᱲ ᱦᱮᱡ ᱟᱠᱟᱱᱟᱭ ᱛᱚ, ᱮᱠᱞᱟ ᱫᱚ ᱵᱟᱝ ᱜᱟᱱᱚᱜᱼᱟ᱾ ᱚᱸᱰᱮ ᱦᱮᱱᱟᱜ ᱠᱚᱣᱟ ᱟᱹᱰᱤ ᱦᱚᱲ ᱠᱟᱠᱩ ᱛᱟᱠᱚ, ᱩᱱᱠᱩ ᱥᱟᱶ ᱢᱤᱫ ᱛᱮᱞᱮ ᱜᱚᱲᱚᱣᱟᱭ ᱠᱟᱱ ᱛᱟᱦᱮᱸᱫ ᱞᱮ ᱵᱟᱜᱟᱣ ᱞᱟᱹᱜᱤᱫ ᱛᱮ᱾ ᱩᱱᱤ ᱡᱟᱦᱟᱸᱭ ᱫᱩᱲᱩᱵ ᱠᱟᱱᱟ, ᱩᱱᱤ ᱫᱟᱫᱩ ᱜᱮ ᱫᱚᱨᱠᱷᱟᱥᱛᱚ ᱫᱚ ᱡᱚᱢᱟ ᱫᱩᱠᱟᱱᱟᱭ᱾ ᱚᱠᱚᱭ ᱦᱚᱸ ᱵᱟᱠᱚ ᱛᱳᱲ ᱡᱳᱲᱚᱜ ᱠᱟᱱ ᱛᱟᱦᱮᱸᱱᱟ ᱱᱚᱣᱟ ᱵᱟᱜᱟᱣ ᱞᱟᱹᱜᱤᱫ ᱛᱮ᱾ ᱩᱱᱤ ᱫᱟᱫᱩ ᱜᱮ ᱛᱳᱲ ᱡᱳᱲᱚᱜ ᱠᱟᱱ ᱛᱟᱦᱮᱸᱫ, ᱩᱱᱤ ᱜᱮ ᱚᱥᱩᱵᱤᱫᱷᱟᱜ ᱠᱟᱱ ᱛᱟᱦᱮᱸᱫ ᱵᱮᱥᱤ, ᱫᱟᱜ ᱞᱩ ᱫᱟᱜ ᱠᱚ᱾ ᱟᱨ ᱩᱱᱤ ᱜᱮ ᱢᱮᱛᱟᱫᱤᱧ ᱛᱟᱦᱮᱸᱫ ᱤᱧ ᱫᱚᱨᱠᱷᱟᱥᱛᱚ ᱚᱞ ᱞᱟᱹᱜᱤᱫ ᱛᱮ, ᱫᱚᱨᱠᱷᱟᱥᱛᱚ ᱫᱚ ᱤᱧ ᱜᱤᱧ ᱚᱞ ᱟᱠᱟᱫᱟ᱾ ᱡᱚᱢᱟ ᱫᱚ ᱩᱱᱤ ᱫᱩᱠᱟᱱᱟᱭ ᱯᱚᱧᱪᱟᱭᱮᱛ᱾ ᱤᱱᱟᱹᱛᱮ ᱱᱩᱭ ᱢᱤᱥᱛᱨᱤ ᱫᱚ ᱦᱮᱡ ᱠᱟᱱᱟᱭ, ᱮᱢᱱᱤ ᱢᱚᱪᱟ ᱠᱟᱛᱷᱟ ᱛᱮ ᱪᱟᱞᱟᱣ ᱠᱟᱛᱮ ᱞᱟᱹᱭ ᱞᱮᱠᱷᱟᱱ ᱫᱚ ᱵᱟᱠᱚ ᱦᱤᱡᱩᱜ ᱠᱟᱱᱟ ᱢᱤᱥᱛᱨᱤ, ᱠᱳᱱᱳ ᱢᱤᱥᱛᱨᱤ ᱜᱮ᱾ ᱫᱚᱨᱠᱷᱟᱥᱛᱚ ᱚᱞ ᱞᱟᱜᱟᱜ ᱠᱟᱱᱟ, ᱤᱱᱟᱹᱛᱮ ᱢᱤᱥᱛᱨᱤ ᱠᱚ ᱦᱮᱡ ᱮᱱᱟᱭ, ᱵᱟᱝᱠᱷᱟᱱ ᱫᱚ ᱵᱟᱝ ᱦᱮᱡ ᱠᱚᱜᱼᱟᱭ᱾ ᱱᱤᱛ ᱫᱚ ᱟᱫᱚ ᱱᱚᱣᱟ ᱠᱚᱞ ᱨᱮᱱᱟᱜ ᱞᱟᱥᱴ ᱯᱟᱭᱤᱯ ᱞᱮ ᱟᱬᱜᱚᱭᱮᱫᱟ᱾ ভিতরে চলে গেলাম দেখি আবার। হ্যাঁ? চলে গেল? হ্যাঁ, ভেতরে ঢুকে। যাবে না এই তো। ᱟᱨ ᱢᱤᱫᱴᱟᱝ ᱫᱤᱠᱠᱟᱛ ᱨᱮᱱᱟᱜ ᱥᱟᱢᱱᱟ ᱦᱩᱭᱱᱟ ᱡᱮ ᱯᱟᱭᱤᱯ ᱵᱷᱤᱛᱨᱤ ᱨᱮ ᱡᱟᱦᱟᱸ ᱨᱚᱰ ᱛᱟᱦᱮᱱᱟ ᱠᱚᱞ ᱨᱮ, ᱚᱱᱟ ᱨᱚᱰ ᱢᱤᱫᱴᱟᱝ ᱯᱮᱸᱪ ᱵᱮᱱᱟᱣ ᱦᱩᱭᱩᱜ ᱠᱟᱱᱟ᱾ ᱛᱚ ᱟᱨ ᱜᱟᱛᱮ ᱠᱚ, ᱛᱮᱦᱮᱧ ᱫᱚ ᱨᱩᱸᱰᱟᱹ ᱞᱮᱠᱟᱱ ᱫᱤᱱ ᱠᱟᱱᱟ, ᱯᱚᱨᱚᱵᱽ ᱞᱮᱠᱟᱱ ᱫᱤᱱ, ᱟᱹᱰᱤ ᱟᱹᱰᱤ ᱡᱟᱭᱜᱟ ᱠᱚᱨᱮ, ᱮᱴᱟᱜ ᱮᱴᱟᱜ ᱡᱟᱭᱜᱟ ᱠᱚᱨᱮ ᱥᱩᱠᱨᱤ ᱠᱚᱠᱚ ᱜᱚᱡ ᱠᱚᱣᱟ᱾ ᱚᱱᱠᱟᱜᱮ ᱤᱧ ᱦᱚᱯᱚᱱ ᱵᱟᱭ ᱥᱩᱠᱨᱤ ᱜᱚᱡ ᱟᱠᱟᱫᱮᱭᱟᱭ, ᱟᱨ ᱞᱤᱥᱴ ᱫᱚ ᱚᱞᱨᱮᱰᱤ ᱦᱮᱱᱟᱜᱼᱟ, ᱟᱹᱛᱩ ᱦᱚᱲ ᱠᱚ ᱞᱤᱥᱴ ᱧᱩᱛᱩᱢ ᱚᱞ ᱟᱠᱟᱫ ᱛᱟᱠᱚᱣᱟ, ᱚᱠᱚᱭ ᱠᱚ ᱛᱤᱱᱟᱹᱜ ᱠᱚ ᱦᱟᱛᱟᱣᱟ ᱠᱚ᱾ ᱟᱨ ᱱᱤᱛᱚᱜ ᱫᱚ ᱥᱩᱫᱷᱩ ᱤᱧ ᱢᱮᱱᱮᱡᱟᱨ ᱠᱚ ᱫᱚᱦᱚ ᱠᱟᱹᱫᱤᱧᱟ ᱡᱮ ᱯᱚᱭᱥᱟ ᱦᱟᱛᱟᱣ ᱢᱮ ᱟᱨ ᱧᱩᱛᱩᱢ ᱚᱸᱰᱮ ᱮᱢᱟᱣᱩᱱᱴ ᱚᱞ ᱢᱮ, ᱧᱩᱛᱩᱢ ᱯᱟᱥᱮ ᱨᱮ ᱮᱢᱟᱣᱩᱱᱴ ᱚᱞ ᱠᱟᱛᱮ ᱟᱨ ᱡᱤᱞ ᱮᱢᱟᱜᱮ ᱢᱮ᱾ ᱱᱤᱛᱚᱜ ᱟᱹᱰᱤ ᱟᱭᱢᱟ ᱦᱚᱲ ᱜᱮ ᱯᱚᱭᱥᱟ ᱮᱢ ᱠᱟᱛᱮ ᱡᱤᱞ ᱠᱚ ᱤᱫᱤ ᱠᱮᱫ ᱛᱟᱠᱚᱣᱟ, ᱚᱸᱰᱮ ᱮᱢᱟᱣᱩᱱᱴ ᱤᱧ ᱚᱞ ᱠᱮᱫ ᱛᱟᱠᱚᱣᱟ᱾ ᱟᱨ ᱦᱚᱸᱜᱼᱚ ᱱᱚᱣᱟ ᱦᱩᱭᱩᱜ ᱠᱟᱱᱟ ᱯᱚᱭᱥᱟ᱾ ᱟᱨ ᱤᱧ ᱥᱩᱨ ᱨᱮ ᱫᱩᱲᱩᱵ ᱠᱟᱱᱟ ᱦᱚᱯᱚᱱ ᱵᱩᱱᱩ, ᱡᱟᱦᱟᱸᱭ ᱠᱷᱩᱪᱨᱟᱹ ᱵᱟᱹᱱᱩᱜ ᱛᱮ ᱤᱱᱟᱹᱛᱮ ᱯᱚᱭᱥᱟ ᱵᱟᱹᱧ ᱨᱩᱣᱟᱹᱲ ᱫᱟᱲᱮ ᱠᱟᱣᱫᱟ᱾ ᱛᱤᱱᱟᱹᱜ ᱯᱚᱭᱥᱟᱢ ᱧᱟᱢᱟ? ᱦᱮᱸ? ᱛᱤᱱᱟᱹᱜ ᱯᱚᱭᱥᱟᱢ ᱨᱩᱣᱟᱹᱲ ᱧᱟᱢᱟ? ᱤᱧ ᱫᱚ ᱵᱟᱹᱧ ᱵᱟᱲᱟᱭᱟ᱾ ᱵᱟᱭ ᱵᱟᱰᱟᱭᱟ᱾ ᱟᱫᱚ ᱱᱤᱛ ᱫᱩᱧ ᱫᱟᱹᱲ ᱞᱟᱹᱜᱤᱫ, ᱟᱫᱚ ᱦᱚᱸᱜᱼᱚ ᱱᱚᱝᱠᱟ ᱢᱟᱭᱟᱝ ᱠᱚ ᱞᱟᱴᱷᱟ ᱟᱠᱟᱱᱟ, ᱚᱸᱰᱮ ᱠᱚ ᱞᱟᱛᱟ ᱟᱠᱟᱫᱟ᱾ ᱟᱫᱚ ᱟᱯᱮ ᱦᱚᱸ ᱞᱟᱹᱭ ᱯᱮ ᱡᱮ ᱟᱯᱮ ᱥᱮᱫ ᱱᱚᱝᱠᱟ ᱥᱩᱠᱨᱤ ᱠᱚ ᱜᱚᱡ ᱞᱮᱫ ᱠᱚᱣᱟ ᱥᱮ ᱵᱟᱝ? ᱛᱚ ᱜᱟᱛᱮ ᱠᱚ, ᱱᱚᱣᱟ ᱫᱚ ᱦᱩᱭᱩᱜ ᱠᱟᱱᱟ ᱮᱱᱟᱱᱟᱜ ᱠᱚᱞ ᱡᱟᱦᱟᱸ ᱮᱱᱟᱱ ᱵᱟᱜᱟᱣ ᱦᱩᱭᱩᱜ ᱠᱟᱱ ᱛᱟᱦᱮᱸᱫ, ᱱᱤᱛᱚᱜ ᱫᱚ ᱚᱛᱟ ᱠᱟᱛᱮᱧ ᱧᱮᱞ ᱞᱮᱫ ᱜᱮ ᱪᱮᱫ ᱞᱮᱠᱟ ᱵᱟᱜᱟᱣ ᱯᱷᱤᱴᱤᱝ ᱠᱮᱫᱟ ᱠᱚ᱾ ᱤ ᱵᱟᱵᱟᱨᱤ, ᱯᱮᱴᱨᱳᱞ ᱞᱮᱠᱟ ᱫᱟᱜ ᱫᱚ ᱩᱰᱩᱠᱚᱜ ᱠᱟᱱ ᱛᱟᱦᱮᱸ, ᱯᱩᱨᱟᱹ ᱵᱤᱥᱟᱞ ᱠᱟᱞᱟᱨᱤᱝ᱾ ᱱᱤᱛᱚᱜ ᱫᱚ ᱱᱚᱝᱠᱟ ᱜᱮ ᱩᱰᱩᱠᱚᱜᱼᱟ, ᱯᱚᱨᱮ ᱛᱮ ᱚᱛᱟ ᱚᱛᱟ ᱛᱮ ᱯᱚᱨᱤᱥᱠᱟᱨ ᱪᱟᱞᱟᱜᱼᱟ᱾ ᱯᱟᱭᱤᱯ ᱨᱮᱱᱟᱜ ᱯᱟᱭᱤᱯ ᱠᱚ ᱟᱹᱰᱤ ᱫᱤᱱ ᱵᱮᱵᱚᱦᱟᱨ ᱵᱟᱝ ᱠᱟᱱᱟ, ᱤᱱᱟᱹᱛᱮ ᱱᱚᱝᱠᱟ ᱦᱚᱭᱛᱳ ᱠᱟᱞᱟᱨᱚᱜ ᱠᱟᱱᱟ ᱫᱟᱜ᱾ ᱛᱚ ᱜᱟᱛᱮ ᱠᱚ, ᱛᱮᱦᱮᱧᱟᱜ ᱫᱤᱱ ᱫᱚ ᱦᱚᱸᱜᱼᱚ ᱱᱟ ᱥᱮᱛᱟᱜ ᱠᱷᱚᱱᱟᱜ ᱱᱚᱝᱠᱟ ᱜᱮ ᱪᱟᱞᱟᱣᱮᱱ ᱛᱤᱧᱟᱹ᱾ ᱛᱮᱦᱮᱧ ᱞᱮᱴ ᱠᱟᱛᱮᱧ ᱵᱮᱨᱮᱫ ᱠᱟᱱᱟ, ᱟᱨ ᱯᱤᱴᱷᱟᱹ ᱫᱚ ᱱᱟᱜ ᱠᱷᱟᱱ ᱟᱹᱭᱩᱵ ᱵᱮᱲᱟ ᱞᱮ ᱯᱤᱴᱷᱟᱹᱭᱟ, ᱦᱮᱸ ᱥᱮ? ᱚᱱᱟᱧ ᱩᱫᱩᱜ ᱟᱯᱮᱭᱟ᱾ ᱱᱩᱭ ᱦᱩᱭᱩᱜ ᱠᱟᱱᱟ ᱢᱟᱹᱱᱤ᱾ ᱱᱟᱜ ᱠᱷᱟᱱ ᱯᱤᱴᱷᱟᱹ ᱟᱹᱜᱩᱭ ᱢᱮ, ᱯᱤᱴᱷᱟᱹ᱾ ᱪᱮᱫ ᱯᱤᱴᱷᱟᱹ? ᱪᱮᱫ ᱡᱤᱞ? ᱟᱪᱪᱷᱟ᱾ ᱤᱧ ᱢᱟ ᱟᱫᱚ ᱯᱤᱴᱷᱟᱹ ᱵᱮᱱᱟᱣ ᱠᱮᱫᱟ ᱦᱚᱸᱜᱼᱚ ᱱᱚᱝᱠᱟ᱾ ᱦᱤᱲᱤᱧ ᱪᱟᱵᱟ ᱠᱤᱫᱟᱹᱧ᱾ ᱦᱮᱸ ᱢᱟ, ᱤᱥᱤᱱ ᱠᱟᱛᱮ ᱟᱨᱦᱚᱸ ᱤᱭᱟᱹᱭ ᱢᱮ ᱠᱷᱟᱱ᱾ ᱤᱥᱤᱱ ᱠᱟᱛᱮ ᱢᱤᱫ ᱫᱷᱟᱣ ᱯᱤᱴᱷᱟᱹ ᱦᱚᱴᱚ ᱢᱮ᱾ ᱟᱛᱟ ᱜᱮᱛᱚ ᱞᱟᱹᱭ ᱢᱟ᱾ ᱤᱥᱤᱱᱚᱜ ᱠᱟᱱᱟ᱾ ᱟᱛᱟ ᱫᱚ ᱨᱟᱯᱟᱜᱚᱜ ᱠᱟᱱᱟ᱾ ᱛᱟᱣᱟ ᱨᱮᱞᱮ ᱪᱚᱸᱫᱟ ᱟᱠᱟᱫᱟ᱾ ᱤᱥᱤᱱᱚᱜ ᱠᱟᱱᱟ᱾ ᱥᱮᱛᱟᱜ ᱠᱷᱚᱱᱤᱧ ᱠᱚᱛᱚᱠ ᱫᱚᱞᱮ ᱯᱤᱴᱷᱟᱹ ᱠᱮᱫᱟ, ᱟᱨ ᱠᱚᱛᱚᱠ ᱫᱚ ᱱᱟᱜ ᱤᱭᱟᱹ ᱨᱮᱞᱮ ᱫᱚᱦᱚ ᱟᱠᱟᱫᱟ᱾ ᱡᱤᱞ ᱦᱮᱱᱟᱜ ᱜᱮᱛᱟᱞᱮᱭᱟ ᱮᱠᱷᱚᱱᱳ᱾ ᱦᱮᱸ᱾ ᱚᱱᱟ ᱫᱚ ᱟᱹᱣᱨᱤ ᱞᱮ ᱩᱛᱩᱭᱟ, ᱩᱛᱩᱭᱟᱞᱮ ᱚᱱᱟ ᱫᱚ᱾ ᱛᱮᱦᱮᱧ ᱵᱚᱱ ᱡᱚᱢᱟ ᱥᱮ ᱜᱟᱯᱟ ᱱᱚᱣᱟ ᱫᱚ? ᱜᱟᱯᱟ᱾ ᱚ᱾ ᱟᱨ ᱫᱟᱠᱟ ᱦᱚᱸᱞᱮ ᱤᱥᱤᱱ ᱠᱟᱫᱟ᱾ ᱫᱟᱠᱟ ᱦᱚᱸᱞᱮ ᱤᱥᱤᱱ ᱠᱟᱫᱟ, ᱱᱚᱣᱟ ᱫᱚ ᱜᱟᱯᱟ ᱞᱮ ᱡᱚᱢᱟ, ᱟᱨ ᱯᱤᱴᱷᱟᱹ ᱫᱚ ᱛᱮᱦᱮᱧ ᱞᱮ ᱡᱚᱢᱟ᱾ ᱥᱩᱠᱨᱤ ᱡᱤᱞ ᱞᱮ ᱯᱤᱴᱷᱟᱹ ᱠᱮᱫᱟ᱾ ᱩᱛᱩ ᱫᱚ ᱪᱮᱫ ᱛᱟᱵᱚᱱ ᱩᱛᱩ ᱢᱟ? ᱥᱩᱠᱨᱤ ᱵᱚᱦᱚᱜ ᱩᱛᱩ᱾ ᱫᱟᱠᱟ ᱧᱚᱜ ᱫᱚ ᱵᱟᱹᱧ ᱩᱫᱩᱜ ᱫᱟᱲᱮᱭᱟᱜ ᱯᱮᱭᱟ᱾ ᱵᱟᱡᱟᱨ ᱠᱚᱧ ᱪᱟᱞᱟᱣ ᱮᱱᱟ᱾ ᱚᱱᱟ ᱫᱚ ᱯᱤᱴᱷᱟᱹ ᱠᱮᱫᱟ ᱟᱫᱚ᱾ ᱚᱱᱛᱮ ᱜᱮ ᱯᱤᱴᱷᱟᱹ ᱠᱮᱫᱟ᱾ ᱚᱱᱠᱟ ᱫᱟᱹᱣ ᱫᱟᱹᱣ ᱥᱮᱸᱜᱮᱞ ᱡᱩᱞᱩᱜ ᱠᱟᱱ ᱛᱟᱞᱮᱭᱟ᱾ ᱟᱨ ᱤᱧ ᱵᱳᱱ ᱫᱚ ᱯᱤᱴᱷᱟᱹ ᱡᱚᱢ ᱛᱮ ᱡᱚᱢ ᱪᱟᱵᱟ ᱠᱮᱫᱟᱭ᱾ ᱱᱚᱜᱼᱚᱭ᱾ ᱡᱚᱢ ᱪᱟᱵᱟ ᱠᱤᱫᱟᱹᱧ᱾ ᱫᱟᱠᱟ ᱫᱚ ᱦᱚᱸᱜᱼᱚᱭ ᱞᱮ ᱨᱮᱸᱜᱮᱡ ᱛᱟᱞᱮ ᱮᱠᱷᱚᱱ ᱱᱤᱛᱚᱜ᱾ ᱛᱚ ᱜᱟᱛᱮ ᱠᱚ, ᱯᱤᱴᱷᱟᱹ ᱟᱫᱚ ᱦᱮᱡ ᱮᱱᱟ ᱤᱧᱟᱹᱜ ᱛᱷᱟᱹᱨᱤ ᱨᱮ, ᱦᱚᱸᱜᱼᱚᱭ ᱧᱮᱞ ᱫᱟᱲᱮᱭᱟᱜ ᱠᱟᱱᱟ ᱯᱮ᱾ ᱱᱚᱣᱟ ᱫᱚ ᱰᱟᱹᱝᱨᱤ ᱡᱤᱞ ᱯᱤᱴᱷᱟᱹ, ᱱᱚᱣᱟ ᱫᱚ ᱥᱩᱠᱨᱤ ᱡᱤᱞ ᱯᱤᱴᱷᱟᱹ᱾ ᱩᱱᱤ ᱫᱚ ᱦᱩᱭᱩᱜ ᱠᱟᱱᱟ ᱫᱤᱯᱚᱠ, ᱟᱵᱟᱨ ᱴᱷᱟᱹᱣᱠᱟᱹ ᱯᱮ ᱵᱷᱟᱜᱮ ᱴᱷᱤᱠ ᱚᱵᱚᱥᱥᱳᱭ᱾ ᱥᱩᱠᱨᱤ ᱯᱤᱴᱷᱟᱹ ᱜᱮ ᱥᱤᱵᱤᱞ ᱜᱮᱭᱟ᱾ ᱥᱤᱵᱤᱞ ᱜᱮᱭᱟ ᱵᱟᱝ? ᱟᱫᱚ ᱰᱟᱹᱝᱨᱤ ᱯᱤᱴᱷᱟᱹ ᱠᱟᱹᱴᱤᱡ ᱡᱚᱢ ᱠᱟᱛᱮ ᱧᱮᱞ ᱞᱮᱜᱮ᱾ ᱟᱹᱰᱤ ᱫᱤᱱ ᱯᱚᱨ ᱡᱚᱢ ᱦᱩᱭᱩᱜ ᱠᱟᱱᱟ, ᱯᱟᱴᱟᱵᱤᱸᱫᱷᱟᱹ ᱨᱮ ᱡᱚᱢ ᱵᱟᱝ ᱦᱩᱭᱩᱜ ᱠᱟᱱᱟ᱾ ᱩᱞᱤ ᱫᱟᱜ ᱠᱚ ᱛᱩᱫᱩᱜ ᱠᱟᱱᱟ ᱡᱚᱢ ᱥᱚᱢᱚᱭ᱾ ᱢᱤᱫ ᱛᱷᱟᱹᱨᱤ ᱯᱤᱴᱷᱟᱹ, ᱛᱷᱟᱹᱨᱤ ᱠᱷᱚᱱ ᱢᱟᱨᱟᱝ ᱧᱮᱞᱚᱜ ᱠᱟᱱᱟ᱾ ᱚᱱᱠᱟ᱾ ᱱᱚᱣᱟ ᱫᱚ ᱰᱟᱹᱝᱨᱤ ᱡᱤᱞ ᱯᱤᱴᱷᱟᱹ ᱠᱟᱱᱟ᱾ ᱦᱚᱲ ᱜᱤᱫᱽᱨᱟᱹ ᱡᱚᱛᱚ ᱜᱮ ᱡᱚᱢ ᱦᱩᱭᱩᱜᱼᱟ, ᱠᱤᱪᱷᱩ ᱠᱚᱨᱟᱣ ᱵᱟᱹᱱᱩᱜᱼᱟ᱾ ᱫᱤᱯᱚᱠ ᱫᱚ ᱡᱚᱢ ᱪᱟᱵᱟ ᱠᱮᱫᱟ ᱢᱤᱫ ᱛᱷᱟᱹᱨᱤ ᱯᱤᱴᱷᱟᱹ᱾ ᱥᱮ ᱥᱤᱵᱤᱞ ᱜᱮᱭᱟ᱾ ᱱᱩᱭ ᱤᱱᱵᱷᱟᱭᱤᱴ ᱠᱟᱫᱮᱭᱟ ᱠᱨᱤᱥᱱᱟ᱾ ᱟᱞᱮ ᱚᱲᱟᱜ ᱨᱮ ᱦᱮᱱᱟᱭᱟ ᱱᱤᱛᱚᱜ ᱫᱚ ᱫᱤᱯᱚᱠ᱾ ᱤᱥᱤᱱ ᱪᱟᱜ ᱠᱟᱱᱟ ᱱᱚᱛᱮ᱾ ᱤᱧ ᱢᱟ ᱛᱟᱹᱠᱤᱱ ᱤᱥᱤᱱ ᱫᱟᱠᱤᱱ᱾ ᱟᱨ ᱟᱞᱮ ᱫᱚ ᱞᱚᱞᱚ ᱞᱚᱞᱚ ᱞᱮ ᱡᱚᱢ ᱮᱫᱟ ᱱᱚᱰᱮ᱾ ᱥᱮᱭ ᱢᱚᱡᱟ᱾ ᱱᱚᱜᱼᱚ ᱱᱚᱝᱠᱟ᱾ ᱴᱷᱤᱠ ᱜᱮᱭᱟ ᱛᱚᱵᱮ, ᱛᱟᱦᱚᱞᱮ ᱱᱚᱣᱟ ᱵᱞᱚᱜ ᱫᱚ ᱱᱚᱰᱮ ᱜᱮ ᱢᱩᱪᱟᱹᱫ ᱮᱫᱟ᱾ ᱛᱮᱦᱮᱧ ᱧᱤᱫᱟᱹ ᱫᱚ ᱱᱚᱝᱠᱟ ᱜᱮ ᱠᱟᱴᱟᱣ ᱮᱱᱟ, ᱧᱤᱫᱟᱹ ᱨᱩᱸᱰᱟᱹ ᱫᱤᱱ ᱫᱚ ᱱᱚᱝᱠᱟ ᱜᱮ ᱠᱟᱴᱟᱣᱮᱱ ᱛᱤᱧᱟᱹ᱾